ᱛᱮᱦᱮᱧ ᱟᱥᱟᱢ ᱯᱚᱱᱚᱛ ᱨᱮ 10 ᱪᱟᱱᱟᱪ ᱨᱮᱱ ᱯᱟᱹᱴᱷᱩᱣᱟᱹ ᱠᱚᱣᱟᱜ ᱵᱤᱱᱤᱰ ᱨᱮᱭᱟᱜ ᱚᱨᱡᱚ ᱩᱪᱷᱟᱹᱱ ᱟᱠᱟᱱᱟ᱾ ᱱᱤᱭᱟᱹ ᱫᱷᱟᱣᱟᱜ ᱨᱮᱡᱟᱞᱴ ᱩᱪᱷᱟᱹᱱ ᱛᱟᱭᱚᱢ ᱠᱷᱚᱱ ᱜᱮ ᱠᱳᱠᱲᱟᱡᱷᱟᱨ ᱨᱮᱱᱟᱜ ᱥᱟᱱᱛᱟᱞ ᱠᱚᱞᱚᱱᱤ ᱨᱮ ᱨᱟᱹᱥᱠᱟᱹ ᱨᱮᱱᱟᱜ ᱪᱤᱛᱟᱹᱨ ᱧᱮᱞ ᱧᱟᱢ ᱟᱠᱟᱱᱟ᱾ ᱟᱥᱟᱢ ᱯᱚᱱᱚᱛ ᱠᱳᱠᱲᱟᱡᱷᱟᱨ ᱥᱟᱱᱛᱟᱲ ᱠᱚᱞᱚᱱᱤ ᱨᱮᱭᱟᱜ ᱴᱷᱟᱠᱩᱨᱯᱩᱨ ᱟᱹᱛᱩ ᱨᱤᱱᱤᱡ ᱢᱚᱥᱮ ᱢᱟᱨᱟᱱᱰᱤ ᱦᱚᱯᱚᱱ ᱮᱨᱟ ᱚᱧᱡᱚᱞᱤ ᱢᱟᱨᱟᱱᱰᱤ ᱱᱤᱭᱟᱹ ᱫᱷᱟᱣᱟᱜ ᱢᱮᱴᱨᱤᱠ ᱵᱤᱱᱤᱰ ᱨᱮ ᱦᱟᱢᱮᱴ ᱟᱠᱟᱫᱟᱭ 93%᱾ ᱚᱧᱡᱚᱞᱤ ᱫᱚ ᱠᱟᱴᱷᱟᱞᱜᱩᱲᱤ ᱨᱮᱱᱟᱜ ᱞᱚᱭᱞᱟ ᱥᱠᱩᱞ ᱨᱮ ᱯᱟᱲᱦᱟᱜ ᱠᱟᱱ ᱛᱟᱦᱮᱱᱮ᱾ ᱚᱨᱡᱚ ᱩᱪᱷᱟᱹᱱᱚᱜ ᱛᱟᱭᱚᱢ ᱠᱷᱟᱱ ᱜᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱨᱮᱱᱟᱜ ᱥᱟᱱᱛᱟᱲ ᱠᱚᱞᱚᱱᱤ ᱟᱧᱪᱚᱞᱤᱠ ᱠᱚᱢᱤᱴᱤ ᱚᱧᱡᱚᱞᱤ ᱛᱮᱠᱚ ᱚᱲᱟᱜ ᱥᱮᱴᱮᱨ ᱠᱟᱛᱮ ᱥᱟᱨᱦᱟᱣ ᱥᱟᱶᱛᱮ ᱢᱟᱹᱱ ᱦᱚᱸᱠᱚ ᱪᱟᱞ ᱟᱠᱟᱫᱮᱭᱟ᱾ ᱚᱧᱡᱚᱞᱤ ᱫᱚ ᱱᱤᱭᱟᱹ ᱫᱷᱟᱣᱟᱜ ᱢᱮᱴᱨᱤᱠ ᱵᱤᱱᱤᱰ ᱨᱮ 600 ᱢᱩᱫᱽᱨᱮ 559 ᱢᱟᱨᱠ ᱮ ᱦᱟᱢᱮᱴ ᱟᱠᱟᱫᱟ᱾ ᱫᱟᱨᱟᱭ ᱠᱟᱱ ᱫᱤᱱ ᱨᱮ ᱩᱱᱤ ᱫᱚ IAS officer ᱵᱮᱱᱟᱣ ᱟᱭ ᱢᱮᱱᱛᱮ ᱞᱟᱹᱭ ᱟᱠᱟᱫᱟᱭ ᱚᱧᱡᱚᱞᱤ᱾ ᱥᱤᱵᱤᱞ ᱥᱟᱨᱵᱷᱮᱱᱴ, ᱢᱤᱫᱴᱮᱡ IAS officer ᱦᱩᱭᱩᱜ ᱥᱟᱱᱟᱧ ᱞᱤᱧᱟ᱾ ᱢᱟᱲᱟᱝ ᱨᱮᱢᱟ ᱤᱥᱚᱨ ᱵᱟᱵᱟᱧ ᱡᱚᱦᱟᱨᱟᱭᱟ, ᱟᱨ ᱥᱮᱠᱮᱱᱰᱞᱤ ᱯᱮᱨᱮᱱᱴᱥ, ᱩᱱᱠᱩ ᱵᱮᱜᱚᱨ ᱛᱮᱫᱚ ᱱᱤᱭᱟᱹ ᱨᱮᱡᱟᱞᱴ ᱫᱚ ᱥᱚᱢᱵᱷᱚᱵ ᱵᱟᱝ ᱦᱩᱭ ᱠᱚᱜᱼᱟ᱾ ᱟᱨ ᱟᱹᱰᱤ ᱨᱟᱹᱥᱠᱟᱹᱧ ᱵᱩᱡᱷᱟᱹᱣ ᱫᱟ, ᱤᱱᱟᱹᱜ ᱠᱚᱥᱴᱚ ᱠᱟᱛᱮ ᱛᱤᱦᱤᱧ ᱚᱱᱟ ᱨᱮᱭᱟᱜ ᱯᱷᱚᱞ ᱧᱟᱢ ᱱᱟ ᱢᱮᱱᱛᱮ᱾ ᱥᱟᱞᱦᱟ ᱫᱚ ᱱᱤᱭᱟᱹ ᱞᱮᱠᱟᱱ ᱵᱮᱠᱣᱟᱨᱰ ᱡᱟᱭᱜᱟ ᱠᱷᱚᱱ ᱯᱨᱚᱵᱟᱵᱞᱤ ᱛᱤᱥ ᱦᱚᱸ ᱥᱴᱮᱱᱰ ᱥᱮ 90 ᱯᱞᱟᱥ ᱯᱟᱨᱥᱮᱱᱴᱮᱡᱽ ᱟᱹᱜᱩ ᱫᱚ ᱟᱹᱰᱤ, ᱢᱟᱱᱮ, ᱰᱤᱯᱷᱤᱠᱟᱞᱴ ᱛᱷᱤᱝ ᱛᱟᱦᱮᱸ ᱠᱟᱱᱟ᱾ ᱟᱫᱚ ᱢᱚᱱ ᱨᱮ ᱢᱤᱫᱴᱮᱡ ᱟᱥᱟ ᱛᱟᱦᱮᱸ ᱠᱟᱱᱟ ᱡᱮ ᱮᱴᱞᱤᱥᱴ ᱟᱵᱚ ᱴᱨᱟᱭᱤᱵᱽ ᱞᱟᱹᱜᱤᱫ, ᱥᱟᱱᱛᱟᱞᱥ ᱞᱟᱹᱜᱤᱫ ᱥᱮ ᱟᱹᱫᱤᱵᱟᱹᱥᱤ ᱞᱟᱹᱜᱤᱫ ᱢᱤᱫᱴᱮᱡ ᱡᱟᱦᱟᱱᱟᱜ ᱪᱤᱠᱟᱭ ᱥᱮ ᱯᱟᱲᱦᱟᱜ ᱥᱮᱫ ᱜᱮ ᱤᱧᱟᱹᱜ ᱤᱱᱴᱟᱨᱮᱥᱴ ᱰᱷᱮᱨ ᱢᱮᱱᱟᱜᱼᱟ, ᱥᱮ ᱡᱮᱢᱚᱱ ᱯᱟᱲᱦᱟᱜ ᱥᱮᱫ ᱞᱮᱠᱟ ᱛᱮᱜᱮ ᱟᱵᱚᱣᱟᱜ ᱴᱨᱟᱭᱤᱵᱽ ᱤᱧ ᱞᱟᱦᱟ ᱤᱫᱤ ᱫᱟᱲᱮᱭᱟᱜ᱾ ᱟᱹᱰᱤ ᱨᱟᱹᱥᱠᱟᱹ ᱜᱮ ᱵᱩᱡᱷᱟᱹᱣ ᱫᱟ᱾ ᱟᱨ ᱫᱚᱥᱟᱨ ᱫᱚ ᱟᱵᱚ ᱴᱨᱟᱭᱵᱟᱞᱥ ᱛᱮ ᱟᱹᱰᱤ ᱦᱟᱨᱚᱱ ᱛᱮ ᱯᱟᱲᱦᱟᱣ ᱥᱮ ᱡᱟᱦᱟᱱᱟᱜ ᱢᱤᱫᱴᱮᱡ ᱯᱚᱡᱤᱥᱚᱱ ᱟᱪᱤᱵᱷ ᱞᱟᱹᱜᱤᱫ ᱵᱚᱱ ᱤᱭᱟᱹᱭᱟ᱾ ᱟᱨ ᱫᱮᱥ ᱨᱮ ᱧᱮᱞᱚᱜ ᱠᱟᱱᱟ ᱡᱮ ᱟᱹᱫᱤᱵᱟᱹᱥᱤ ᱥᱮ ᱥᱟᱱᱛᱟᱞᱥ ᱠᱚᱣᱟᱜ ᱮᱰᱩᱠᱮᱥᱚᱱ ᱨᱮᱥᱤᱭᱳ ᱥᱮ ᱚᱠᱩᱯᱮᱥᱚᱱ ᱨᱮᱥᱤᱭᱳ ᱫᱚ ᱟᱹᱰᱤ ᱠᱚᱢ ᱜᱮᱭᱟ᱾ ᱚᱱᱟᱛᱮ ᱤᱧ ᱠᱩᱨᱩᱢᱩᱴᱩᱭᱟ ᱡᱮᱢᱚᱱ ᱤᱧ ᱢᱚᱡᱽ ᱤᱧ ᱯᱟᱲᱦᱟᱣ ᱫᱟᱲᱮ ᱟᱨ ᱤᱧᱟᱹᱜ ᱰᱨᱤᱢ ᱟᱪᱤᱵᱷ ᱠᱟᱛᱮ ᱡᱮᱢᱚᱱ ᱡᱚᱛᱚ ᱟᱵᱚ ᱟᱹᱫᱤᱵᱟᱹᱥᱤ ᱥᱮ ᱥᱟᱱᱛᱟᱞ ᱦᱚᱸ ᱡᱮᱢᱚᱱ ᱢᱤᱫ ᱥᱮᱠᱴᱚᱨ ᱨᱮᱧ ᱞᱟᱦᱟ ᱤᱫᱤ ᱫᱟᱲᱮᱭᱟᱵᱚᱱ᱾ ᱢᱮᱥᱮᱡᱽ ᱫᱚ ᱱᱤᱭᱟᱹ ᱜᱮ ᱡᱮ ᱱᱮᱛᱟᱨ ᱠᱚ ᱜᱤᱫᱽᱨᱟᱹ ᱟᱹᱰᱤ ᱠᱟᱡᱟᱠ ᱢᱳᱵᱟᱭᱤᱞ ᱥᱮ ᱮᱠᱥᱴᱟᱨᱱᱟᱞ ᱡᱤᱱᱤᱥ ᱨᱮ ᱰᱷᱮᱨ ᱠᱚ ᱮᱰᱤᱠᱴᱚᱜ ᱠᱟᱱᱟ᱾ ᱩᱱᱠᱩ ᱞᱟᱹᱜᱤᱫ ᱫᱚ ᱱᱤᱭᱟᱹ ᱜᱮ ᱢᱮᱥᱮᱡᱽ ᱡᱮ ᱢᱤᱫᱴᱮᱡ ᱠᱩᱠᱢᱩ ᱫᱚᱦᱚᱭ ᱯᱮ, ᱠᱩᱠᱢᱩ ᱵᱮᱜᱚᱨ ᱫᱚ ᱪᱮᱫ ᱦᱚᱸ ᱵᱟᱝ ᱦᱩᱭᱩᱜᱼᱟ᱾ ᱯᱞᱟᱥ ᱫᱤᱥᱟᱹᱭ ᱯᱮ ᱜᱚᱜᱚ ᱵᱟᱵᱟ ᱥᱟᱶᱛᱮ ᱟᱯᱮᱭᱟᱜ ᱴᱤᱪᱟᱨᱟᱜ ᱚᱠᱟᱴᱟᱜ ᱠᱚᱥᱴᱚ, ᱚᱱᱟ ᱠᱚᱥᱴᱚ ᱡᱮᱢᱚᱱ